ᱟᱹᱫᱤᱵᱟᱹᱥᱤᱣᱟᱜ ᱡᱟᱭᱜᱟ ᱨᱮ ᱜᱮᱨ ᱟᱹᱫᱤᱵᱟᱹᱥᱤᱣᱟᱜ ᱠᱟᱵᱽᱡᱟ᱾ ᱨᱟᱸᱪᱤ ᱨᱮᱭᱟᱜ ᱰᱚᱨᱟᱱᱰᱟ ᱛᱷᱟᱱᱟ ᱨᱮ ᱯᱟᱲᱟᱜ ᱠᱟᱱ ᱥᱚᱛ ᱚᱯᱷᱤᱥ ᱯᱟᱲᱟ ᱨᱮ ᱤᱞᱤᱭᱟᱥ ᱠᱷᱟᱞᱠᱳᱣᱟᱜ ᱚᱲᱟᱜ ᱨᱮ ᱵᱷᱟᱲᱟ ᱛᱮ 5 ᱥᱟᱞ ᱠᱷᱚᱱ ᱛᱟᱦᱮᱱ ᱠᱟᱱ ᱥᱚᱱᱛᱳᱥ ᱥᱚᱨᱢᱟ ᱫᱚ 5 ᱥᱟᱞ ᱠᱷᱚᱱ ᱚᱲᱟᱜ ᱨᱮᱭᱟᱜ ᱵᱷᱟᱲᱟ ᱵᱟᱭ ᱮᱢ ᱟᱠᱟᱫᱟ᱾ ᱚᱲᱟᱜ ᱢᱟᱹᱞᱤᱠ ᱚᱲᱟᱜ ᱨᱮᱭᱟᱜ ᱵᱷᱟᱲᱟᱭ ᱠᱚᱭᱮ ᱠᱟᱱ ᱠᱷᱟᱱ ᱩᱱᱤ ᱪᱮᱛᱟᱱ ᱨᱮ ᱠᱮᱥ ᱠᱮᱫᱟ ᱟᱨ ᱚᱲᱟᱜ ᱦᱚᱸ ᱵᱟᱭ ᱠᱷᱟᱹᱞᱤᱭᱮᱫ ᱮ ᱢᱮᱱᱮᱫ ᱠᱟᱱᱟ᱾ ᱩᱞᱴᱟᱹᱣ ᱛᱮ ᱜᱚᱡᱮ ᱨᱮᱭᱟᱜ ᱫᱷᱟᱢᱠᱤ ᱥᱟᱶᱛᱮ ᱟᱡᱨᱮᱱ ᱯᱮᱭᱟ ᱠᱩᱲᱤ ᱦᱚᱸ ᱠᱚᱴᱷᱟ ᱨᱮ ᱟᱹᱠᱷᱨᱤᱧ ᱠᱚ ᱢᱮᱱᱮ ᱢᱮᱱᱛᱮᱭ ᱫᱷᱟᱢᱠᱤ ᱮᱢᱟᱭ ᱠᱟᱱᱟ᱾ ᱠᱟᱨᱟᱢ ᱵᱟᱥᱟᱱ ᱥᱚᱢᱚᱭ ᱡᱟᱢ ᱠᱷᱟᱹᱛᱤᱨ ᱠᱷᱚᱵᱚᱨ ᱠᱟᱜᱚᱡᱽ ᱨᱮ ᱦᱮᱰᱞᱟᱭᱤᱱ᱾ ᱟᱹᱫᱤᱵᱟᱹᱥᱤ ᱠᱚᱣᱟᱜ ᱠᱟᱨᱟᱢ ᱯᱚᱨᱚᱵᱽ ᱨᱮ ᱵᱟᱥᱟᱱ ᱚᱠᱛᱚ ᱨᱮ ᱨᱳᱰ ᱡᱟᱢ ᱮᱱ ᱠᱷᱟᱹᱛᱤᱨ ᱫᱚᱭᱱᱤᱠ ᱡᱟᱜᱽᱨᱚᱱ ᱫᱚ ᱟᱭᱟᱜ ᱦᱮᱰᱞᱟᱭᱤᱱ ᱨᱮ ᱪᱷᱟᱯᱟ ᱥᱚᱫᱚᱨ ᱟᱠᱟᱫᱟ᱾ ᱠᱷᱚᱵᱚᱨ ᱨᱮ ᱚᱞ ᱟᱠᱟᱱᱟ ᱡᱮ ᱟᱫᱷᱟ ᱜᱷᱚᱱᱴᱟ ᱠᱷᱚᱱ ᱦᱚᱸ ᱵᱟᱹᱲᱛᱤ ᱨᱳᱰ ᱨᱮ ᱡᱟᱢ ᱞᱟᱜᱟᱣ ᱮᱱᱟ, ᱚᱱᱟᱛᱮ ᱪᱟᱞᱟᱜ ᱦᱤᱡᱩᱜ ᱜᱟᱹᱰᱤ ᱟᱨ ᱦᱚᱲ ᱠᱚ ᱯᱟᱨᱥᱟᱱ ᱮᱱᱟ᱾ ᱱᱚᱣᱟ ᱫᱚ ᱮᱠᱟᱞ ᱵᱟᱝ ᱴᱷᱤᱠ ᱜᱮᱭᱟ᱾ ᱱᱚᱣᱟ ᱠᱷᱚᱵᱚᱨ ᱧᱮᱞᱛᱮ ᱟᱹᱫᱤᱵᱟᱹᱥᱤ ᱥᱚᱝᱜᱚᱴᱷᱚᱱ ᱫᱚ ᱟᱹᱰᱤ ᱟᱸᱴ ᱠᱚ ᱟᱹᱲᱤᱥ ᱮᱱᱟ᱾ ᱢᱮᱱᱮᱫ, ᱡᱩᱫᱤ ᱠᱟᱨᱟᱢ ᱵᱟᱥᱟᱱ ᱨᱮ ᱟᱯᱮ ᱠᱷᱚᱵᱚᱨ ᱨᱮᱭᱟᱜ ᱦᱮᱰᱞᱟᱭᱤᱱ ᱨᱮ ᱵᱷᱤᱲ ᱨᱮᱭᱟᱜ ᱯᱮ ᱪᱷᱟᱯᱟ ᱠᱮᱫᱟ, ᱛᱚ ᱟᱨᱦᱚᱸ ᱱᱤᱛᱚᱜ ᱫᱮᱵᱤ ᱯᱩᱡᱟᱹ, ᱠᱟᱹᱞᱤ ᱯᱩᱡᱟᱹ ᱢᱮᱱᱟᱜᱼᱟ, ᱱᱚᱣᱟ ᱨᱮᱦᱚᱸ ᱵᱷᱤᱲ ᱞᱟᱜᱟᱜᱼᱟ, ᱚᱱᱟ ᱨᱮᱱᱟᱜ ᱦᱚᱸ ᱠᱷᱚᱵᱚᱨ ᱠᱟᱜᱚᱡᱽ ᱨᱮ ᱦᱮᱰᱞᱟᱭᱤᱱ ᱨᱮᱯᱮ ᱪᱷᱟᱯᱟᱭ ᱡᱟᱹᱨᱩᱲ ᱠᱟᱱ ᱛᱟᱯᱮᱭᱟ᱾ 2 ᱚᱠᱴᱳᱵᱚᱨ ᱜᱟᱱᱫᱷᱤ ᱡᱚᱭᱚᱱᱛᱤ᱾ ᱵᱟᱯᱩᱣᱟᱜ 154ᱣᱟ ᱡᱟᱱᱟᱢ ᱫᱤᱱ ᱯᱩᱨᱟᱹ ᱵᱷᱟᱨᱚᱛ ᱫᱤᱥᱚᱢ ᱨᱮ ᱨᱟᱹᱥᱠᱟᱹ ᱥᱟᱞᱟᱜ ᱠᱚ ᱢᱟᱱᱟᱣ ᱠᱮᱫᱟ᱾ ᱱᱚᱛᱮ ᱡᱷᱟᱲᱠᱷᱚᱸᱰ ᱨᱮᱱ ᱨᱟᱡᱽᱯᱟᱞ ᱟᱨ ᱢᱩᱠᱷᱭᱚᱢᱚᱱᱛᱨᱤ ᱦᱚᱸ ᱟᱞᱵᱟᱴᱤᱠᱟ ᱪᱚᱠ ᱵᱟᱯᱩ ᱵᱟᱴᱤᱠᱟ ᱨᱮ ᱨᱟᱡᱽᱯᱟᱞ ᱥᱤ.ᱯᱤ. ᱨᱟᱫᱷᱟᱠᱨᱤᱥᱱᱚ ᱟᱨ ᱢᱩᱠᱷᱭᱚᱢᱚᱱᱛᱨᱤ ᱦᱮᱢᱚᱱᱛ ᱥᱚᱨᱮᱱ ᱦᱚᱸ ᱢᱚᱦᱟᱛᱢᱟ ᱜᱟᱱᱫᱷᱤᱭᱟᱜ ᱢᱩᱨᱛᱤ ᱨᱮ ᱵᱟᱦᱟ ᱢᱟᱞᱟ ᱠᱤᱱ ᱟᱨᱟᱣ ᱠᱮᱫᱟ᱾ 9 ᱞᱟᱠᱷ ᱥᱠᱩᱞ ᱜᱤᱫᱽᱨᱟᱹ ᱠᱚ ᱥᱟᱭᱠᱮᱞ ᱠᱚ ᱧᱟᱢᱟ᱾ ᱡᱷᱟᱲᱠᱷᱚᱸᱰ ᱨᱮᱭᱟᱜ ᱥᱚᱨᱠᱟᱨᱤ ᱥᱠᱩᱞ ᱨᱮᱱ 8 ᱠᱞᱟᱥ ᱨᱮᱱ ᱠᱚᱲᱟ ᱠᱩᱲᱤ ᱠᱚ ᱥᱟᱭᱠᱮᱞ ᱦᱟᱛᱟᱣ ᱞᱟᱹᱜᱤᱫ ᱛᱮ 4500 ᱴᱟᱠᱟ ᱠᱚ ᱧᱟᱢᱟ᱾ ᱱᱚᱣᱟ ᱫᱚ 2020-21, 2021-22, 2022-23 ᱨᱮᱱ 8 ᱠᱞᱟᱥ ᱨᱮᱱ 9 ᱞᱟᱠᱷ ᱠᱚᱲᱟ ᱠᱩᱲᱤ ᱠᱚ ᱥᱟᱭᱠᱮᱞ ᱵᱟᱠᱷᱨᱟ ᱛᱮ 4500 ᱴᱟᱠᱟ ᱠᱚ ᱧᱟᱢᱟ᱾ ᱦᱮᱸ, ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱟᱨᱦᱚᱸ ᱫᱟᱨᱟᱭ ᱵᱷᱤᱰᱤᱭᱳ ᱵᱚᱱ ᱧᱟᱯᱟᱢᱟ᱾ ᱢᱟ ᱛᱚᱵᱮ ᱡᱚᱛᱚ ᱠᱚ ᱤᱧ ᱥᱮᱫ ᱠᱷᱚᱱ ᱡᱚᱦᱟᱨ᱾